ᱦᱚᱯᱚᱱ ᱵᱟᱹᱴᱤ ᱨᱤᱧ ᱮᱢ ᱠᱟᱜ ᱠᱤᱱᱟ ᱫᱩᱫᱷ ᱟᱨ ᱵᱨᱮᱰ ᱵᱚᱞᱮ ᱪᱟᱰᱚ ᱠᱟᱛᱮ ᱠᱤᱱ ᱡᱚᱢ ᱮᱫᱟ᱾ ᱱᱚᱜᱼᱚ ᱱᱚᱝᱠᱟ ᱯᱩᱨᱟᱹ ᱪᱟᱰᱚ ᱠᱮᱫ ᱚᱱᱟ ᱵᱤᱴᱤ ᱦᱚᱸ᱾ ᱟᱫᱚ ᱥᱤᱰᱞᱤ ᱜᱩᱰᱞᱤ ᱱᱩᱠᱤᱱᱟᱜ ᱡᱚᱢ ᱫᱚ ᱦᱤᱨᱤᱡ ᱯᱟᱹᱥᱤᱨ, ᱦᱟᱭ ᱨᱮ ᱦᱟᱭ᱾ ᱦᱮᱸ᱾ ᱥᱳ ᱡᱟ ᱵᱤᱴᱤ ᱥᱳ ᱡᱟ, ᱨᱟᱛ ᱦᱳ᱾ ᱡᱚᱦᱟᱨ ᱥᱟᱱᱟᱢ ᱠᱚ, ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚᱞᱮ ᱢᱚᱡᱽ ᱜᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵᱽ ᱪᱮᱱᱮᱞ ᱥᱟᱱᱛᱟᱞᱤ ᱵᱞᱚᱜᱟᱨ ᱡᱳᱣᱟᱱᱟ ᱛᱮᱦᱮᱧᱟᱜ ᱱᱟᱣᱟ ᱵᱞᱚᱜᱽᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱜᱟᱛᱮ ᱠᱚ, ᱵᱷᱤᱰᱤᱭᱳ ᱪᱚᱞᱚ ᱢᱩᱪᱟᱹᱫ ᱦᱟᱹᱵᱤᱡ ᱧᱮᱞ ᱯᱮ᱾ ᱟᱨ ᱱᱤᱛᱚᱜ ᱫᱚ ᱧᱤᱫᱟᱹ ᱥᱚᱢᱚᱭ ᱠᱟᱱᱟ, ᱱᱩᱠᱤᱱ ᱵᱟᱹᱠᱤᱱ ᱡᱟᱹᱯᱤᱫ ᱮᱫ ᱠᱟᱱᱟ, ᱟᱫᱚᱧ ᱡᱟᱹᱯᱤᱫ ᱠᱟᱹᱠᱤᱱ ᱠᱟᱱᱟ ᱜᱟᱛᱮ ᱠᱚ᱾ ᱟᱨ ᱪᱚᱞᱚ ᱞᱟᱥᱴ ᱦᱟᱹᱵᱤᱡ ᱛᱟᱦᱮᱱ ᱯᱮ᱾ ᱛᱚ ᱜᱟᱛᱮ ᱠᱚ, ᱱᱤᱛᱚᱜ ᱟᱹᱰᱤ ᱧᱤᱫᱟᱹ ᱦᱩᱭᱱᱟ, 9:30 ᱵᱟᱡᱮ ᱠᱷᱚᱡ ᱯᱟᱨᱚᱢ ᱱᱟ, ᱟᱨ ᱱᱩᱠᱤᱱ ᱵᱟᱱᱟᱨ ᱜᱤᱫᱽᱨᱟᱹ ᱵᱟᱹᱠᱤᱱ ᱡᱟᱹᱯᱤᱫ ᱮᱫ ᱠᱟᱱᱟ᱾ ᱟᱫᱚᱧ ᱢᱮᱱᱫᱟ ᱦᱟᱯᱮ ᱥᱮ ᱵᱷᱤᱰᱤᱭᱳᱧ ᱥᱩᱴ ᱠᱟᱜ ᱞᱮᱜᱮ᱾ ᱟᱨ ᱱᱚᱣᱟ ᱵᱷᱤᱰᱤᱭᱳ ᱫᱚ ᱵᱟᱹᱧ ᱰᱤᱞᱤᱴᱟ, ᱟᱯᱞᱳᱰᱤᱧ ᱢᱮᱱᱮᱫ ᱠᱟᱱᱟ ᱵᱞᱚᱜ ᱨᱮ᱾ ᱟᱨ ᱤᱱᱟᱹ ᱠᱷᱟᱡ ᱡᱟᱦᱟᱸ ᱛᱤᱥ ᱠᱤᱱ ᱧᱮᱞᱟ ᱠᱤ ᱵᱚᱞᱮ ᱤᱧ ᱜᱚᱜᱚ ᱦᱚᱸᱜᱼᱚᱭ ᱱᱚᱝᱠᱟᱭ ᱧᱤᱫᱟᱹᱭ ᱠᱚᱥᱴᱚᱜ ᱠᱟᱱ ᱛᱟᱦᱮᱱᱟ ᱟᱨ ᱚᱱᱠᱟ ᱵᱟᱹᱞᱤᱧ ᱡᱟᱹᱯᱤᱫᱟ᱾ ᱟᱨ ᱱᱩᱭ ᱫᱚ ᱱᱚᱜᱼᱚᱭ ᱱᱚᱣᱟ, ᱟᱨ ᱵᱤᱴᱤ ᱫᱚ ᱱᱚᱜᱼᱚᱭ ᱱᱚᱣᱟᱧ ᱛᱩᱫ ᱠᱮᱫ ᱛᱟᱭᱟ, ᱱᱚᱣᱟ ᱫᱚ ᱢᱚᱴᱟ ᱧᱚᱜ ᱠᱤᱪᱨᱤᱡ ᱠᱟᱱᱟ, ᱩᱫᱽᱜᱟᱹᱨ ᱫᱤ ᱠᱟᱱᱟ, ᱤᱧ ᱪᱤᱯ ᱪᱤᱯᱮ ᱟᱹᱭᱠᱟᱹᱣ ᱫᱟ, ᱚᱱᱟᱧ ᱛᱩᱫ ᱠᱟᱜ ᱛᱟᱭᱟ᱾ ᱟᱨ ᱮᱱᱟᱱ ᱠᱷᱚᱡ ᱤᱧ ᱛᱷᱟᱯ ᱛᱷᱟᱯᱟᱭᱮᱫ ᱠᱤᱱᱟ, ᱮᱱᱟᱱ ᱠᱷᱚᱡ ᱵᱟᱹᱠᱤᱱ ᱡᱟᱹᱯᱤᱫᱟ᱾ ᱟᱫᱚᱧ ᱢᱮᱱᱫᱟ ᱦᱟᱯᱮ ᱥᱮ ᱵᱷᱤᱰᱤᱭᱳᱧ ᱵᱮᱱᱟᱣ ᱠᱟᱜ ᱞᱮᱜᱮ, ᱚᱱᱟ ᱵᱷᱤᱰᱤᱭᱳ ᱫᱚ ᱱᱟᱦᱟᱜ ᱫᱤᱥᱟᱹᱭ ᱞᱮᱠᱟᱧ ᱫᱚᱦᱚ ᱠᱟᱜᱼᱟ, ᱵᱟᱹᱧ ᱰᱤᱞᱤᱴᱟ᱾ ᱟᱫᱚ ᱚᱱᱟ ᱢᱮᱱ ᱠᱟᱛᱮ ᱵᱷᱤᱰᱤᱭᱳ ᱥᱩᱴᱤᱧ ᱞᱟᱜᱟᱣ ᱮᱱ ᱠᱷᱟᱱ ᱩᱱᱠᱤᱱ ᱢᱟ ᱰᱷᱚᱸᱰ ᱞᱮᱠᱟ ᱠᱤᱱ ᱠᱚᱞ ᱠᱚᱞ ᱠᱟᱛᱮ ᱠᱤᱱ ᱠᱚᱭᱚᱜ ᱮᱫ ᱠᱟᱱ ᱚᱱᱛᱮ, ᱢᱮᱱᱠᱷᱟᱡ ᱠᱤᱱ ᱡᱟᱹᱯᱤᱫᱟ᱾ ᱤᱧ ᱢᱮᱱᱫᱟ ᱦᱟᱯᱮ ᱦᱟᱯᱮ ᱛᱮ ᱚᱱᱟ ᱠᱷᱤᱲᱠᱤ ᱨᱮᱧ ᱫᱚᱦᱚ ᱠᱟᱜᱼᱟ ᱵᱚᱞᱮ, ᱟᱨᱠᱤ ᱦᱟᱯᱮ ᱦᱟᱯᱮ ᱛᱮᱧ ᱵᱷᱤᱰᱤᱭᱳᱭᱟ᱾ ᱟᱨ ᱩᱱᱠᱤᱱ ᱦᱟᱸᱜ ᱪᱮᱫ ᱠᱚᱧ ᱥᱮᱨᱮᱧ ᱟᱹᱠᱤᱱ ᱠᱟᱱᱟ ᱱᱟᱦᱟᱜ, ᱚᱱᱟ ᱠᱚ ᱵᱚᱞᱮ ᱦᱟᱸᱜ ᱤᱧ ᱵᱷᱤᱰᱤᱭᱳᱭᱟ ᱵᱚᱞᱮ᱾ ᱱᱩᱠᱤᱱ ᱢᱟᱠᱤᱱ ᱵᱩᱡᱽ ᱠᱮᱫ, ᱵᱩᱡᱽ ᱠᱮᱫ ᱠᱷᱟᱡ ᱠᱤᱱ ᱠᱚᱲ ᱠᱚᱲ ᱥᱳ ᱡᱟ᱾ ᱦᱮᱸ ᱵᱤᱴᱤ? ᱥᱳ ᱡᱟ ᱵᱤᱴᱤ ᱥᱳ ᱡᱟ, ᱨᱟᱛ ᱦᱳ ᱜᱟᱭᱟ᱾ ᱞᱟᱞᱟ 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 ᱜᱚᱫᱟ ᱡᱟᱹᱯᱤᱫ ᱠᱟᱹᱛᱤᱧᱟ ᱠᱤᱱ᱾ ᱞᱟᱞᱟ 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 ᱜᱚᱫᱟ ᱡᱟᱹᱯᱤᱫ ᱛᱤᱧᱟ ᱠᱤᱱ᱾ ᱞᱟᱞᱟ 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 ᱜᱚᱫᱟ ᱡᱟᱹᱯᱤᱫ ᱠᱟᱹᱛᱤᱧᱟ ᱠᱤᱱ᱾ ᱞᱟᱞᱟ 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 ᱜᱚᱫᱟ ᱡᱟᱹᱯᱤᱫ ᱠᱟᱹᱛᱤᱧᱟ᱾ ᱞᱟᱞᱟ᱾ अपनी भाई को खाना खिला रही है बेटी। वाह, क्या बात है। वाह, देखो, खाना है थोड़ा सा। वाह। ᱡᱚᱦᱟᱨ ᱜᱟᱛᱮ ᱠᱚ, ᱟᱨ ᱛᱮᱦᱮᱧ ᱫᱚ ᱫᱚᱥᱟᱨ ᱦᱤᱞᱳᱜ ᱥᱮᱛᱟᱜ ᱠᱟᱱᱟ, 9:30 ᱵᱟᱡᱮ ᱞᱮᱠᱟ ᱥᱚᱢᱚᱭ ᱠᱟᱱᱟ᱾ ᱟᱨ ᱱᱚᱣᱟ ᱴᱳᱴᱳ ᱨᱮᱞᱮ ᱫᱮᱡ ᱟᱠᱟᱱ ᱯᱮ ᱧᱮᱞᱮᱫ ᱞᱮ ᱜᱟᱛᱮ ᱠᱚ, ᱱᱚᱣᱟ ᱫᱚ ᱥᱠᱩᱞ ᱨᱮᱞᱮ ᱪᱟᱞᱟᱜ ᱠᱟᱱᱟ, ᱵᱟᱹᱵᱩ ᱮᱰᱢᱤᱥᱚᱱ ᱵᱟᱠᱷᱨᱟ ᱛᱮᱧ ᱜᱟᱞᱢᱟᱨᱟᱣ ᱞᱟᱹᱜᱤᱫ, ᱤᱱᱠᱩᱭᱟᱨᱤ ᱟᱹᱜᱩᱭᱟᱹᱧ ᱪᱮᱫ ᱞᱮᱠᱟ ᱠᱟᱱᱟ, ᱪᱮᱫ ᱠᱚ ᱞᱟᱜᱟᱜᱼᱟ ᱥᱮ ᱛᱤᱱᱟᱹᱜ ᱜᱟᱱ ᱯᱚᱭᱥᱟ ᱠᱷᱚᱨᱪᱟ ᱮᱰᱢᱤᱥᱚᱱ ᱨᱮ᱾ ᱟᱫᱚ ᱚᱱᱟ ᱵᱟᱠᱷᱨᱟ ᱞᱮ ᱪᱟᱞᱟᱜ ᱠᱟᱱᱟ᱾ ᱟᱨ ᱟᱹᱰᱤ ᱫᱤᱱ ᱠᱷᱚᱡ ᱟᱭᱢᱟ ᱥᱚᱢᱚᱭ ᱦᱩᱭᱱᱟ, ᱟᱭᱢᱟ ᱫᱤᱱᱮ ᱦᱩᱭᱱᱟ, ᱞᱟᱹᱴᱩᱭᱮᱱᱟᱭ, ᱯᱩᱨᱟᱹ ᱥᱠᱩᱞ ᱴᱟᱭᱤᱢ ᱦᱩᱭᱮᱱ ᱛᱟᱭᱟ᱾ ᱟᱨ ᱤᱧ ᱢᱚᱛᱚ ᱟᱨ ᱵᱟᱨᱭᱟ ᱜᱤᱫᱽᱨᱟᱹ ᱵᱟᱝ ᱫᱟᱲᱮᱭᱟᱜ ᱞᱮᱠᱟᱧ ᱵᱩᱡᱷᱟᱹᱣᱟ, ᱚᱱᱟᱛᱮ ᱦᱟᱹᱱᱤ ᱱᱟᱹᱭ ᱠᱚ ᱦᱤᱡᱩᱜᱼᱟ, ᱤᱱᱛᱮᱡᱟᱨᱟᱹᱧ, ᱣᱮᱴ ᱵᱟᱲᱟᱭᱟᱹᱧ᱾ ᱚᱠᱚᱭ ᱦᱚᱸ ᱱᱤᱛᱚᱜ ᱤᱧ ᱴᱷᱮᱡ ᱛᱟᱦᱮᱱ ᱞᱮᱠᱟ ᱵᱟᱹᱧ ᱟᱹᱭᱠᱟᱹᱣᱮᱫ ᱠᱚᱣᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱩᱱᱠᱩ ᱫᱚ, ᱦᱳᱭ, ᱪᱚᱞᱚ, ᱡᱟᱦᱟᱸ ᱞᱮᱠᱟ ᱠᱟᱛᱮ ᱜᱮ ᱤᱧ ᱨᱮᱱ ᱜᱤᱫᱽᱨᱟᱹ ᱠᱚᱥᱴᱚ ᱢᱚᱥᱴᱚᱧ ᱯᱟᱲᱦᱟᱣ ᱦᱚᱪᱚᱭᱮᱭᱟ᱾ ᱟᱨ ᱱᱚᱜᱼᱚᱭ ᱚᱱᱟ ᱤᱭᱟᱹᱛᱮ ᱥᱠᱩᱞ ᱞᱮ ᱪᱟᱞᱟᱜ ᱠᱟᱱᱟ ᱜᱟᱞᱢᱟᱨᱟᱣ ᱞᱟᱹᱜᱤᱫ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ ᱜᱤᱫᱽᱨᱟᱹ ᱜᱟᱛᱮ ᱠᱚ᱾ ᱦᱚᱯᱚᱱ ᱵᱟᱹᱴᱤ ᱨᱮ ᱧᱟᱢ ᱠᱟᱜ ᱠᱤᱱᱟ ᱫᱩᱫᱷ ᱟᱨ ᱵᱨᱮᱰ ᱵᱚᱞᱮ ᱪᱟᱰᱚ ᱠᱟᱛᱮ ᱠᱤᱱ ᱡᱚᱢ ᱮᱫᱟ᱾ ᱱᱚᱜᱼᱚ ᱱᱚᱝᱠᱟ ᱯᱩᱨᱟᱹ ᱪᱟᱰᱚ ᱠᱮᱫ ᱚᱱᱟ ᱵᱤᱴᱤ ᱦᱚᱸ᱾ ᱟᱫᱚ ᱥᱤᱰᱞᱤ ᱜᱩᱰᱞᱤ ᱱᱩᱠᱤᱱᱟᱜ ᱡᱚᱢ ᱫᱚ ᱦᱤᱨᱤᱡ ᱯᱟᱹᱥᱤᱨ, ᱦᱟᱭ ᱨᱮ, ᱦᱟᱭ ᱨᱮ᱾ बढ़िया से खाओ और बैठो, बढ़िया से, बढ़िया से बैठो। ᱵᱟᱹᱵᱩᱧ ᱟᱹᱜᱩᱣᱟᱫᱮ ᱛᱟᱦᱮᱱᱟ ᱵᱚᱞᱮ, ᱟᱫᱚ ᱵᱤᱴᱤ ᱫᱚ ᱪᱮᱫ, ᱩᱱᱤ ᱪᱮᱫ ᱮ ᱡᱚᱢᱟ, ᱟᱡ ᱦᱚᱸ ᱩᱱᱤ ᱧᱮᱞᱮ ᱯᱮ ᱛᱤᱱᱟᱹᱜ ᱢᱚᱡᱮ ᱪᱟᱰᱚ ᱠᱟᱛᱮ ᱡᱚᱢ ᱮᱫᱟ ᱜᱟᱛᱮ ᱠᱚ, ᱧᱮᱞᱮ ᱯᱮ ᱵᱤᱴᱤ ᱦᱚᱸ ᱟᱹᱰᱤ ᱢᱚᱡᱮ ᱡᱚᱢ ᱮᱫᱟ᱾ ᱟᱨ ᱥᱠᱩᱞ ᱞᱮ ᱪᱟᱞᱟᱣ ᱞᱮᱱᱟ ᱛᱮᱦᱮᱧ ᱫᱚ, ᱟᱨ ᱥᱠᱩᱞ ᱠᱷᱚᱡ ᱜᱟᱞᱢᱟᱨᱟᱣ ᱟᱹᱜᱩ ᱠᱤᱫᱟᱹᱧ, ᱦᱮᱡ ᱮᱱᱟᱞᱮ᱾ ᱮᱱᱟᱱ ᱨᱮᱜᱮ ᱞᱮ ᱦᱮᱡ ᱡᱤᱨᱟᱹᱣ ᱮᱱᱟ, ᱦᱮᱡ ᱡᱤᱨᱟᱹᱣ ᱠᱟᱛᱮ ᱠᱤᱪᱨᱤᱡ ᱠᱚ ᱱᱩᱠᱤᱱ ᱫᱚ ᱵᱟᱛᱷᱨᱩᱢ ᱨᱮᱠᱤᱱ ᱫᱩᱞ ᱞᱚᱦᱚᱫ ᱪᱟᱵᱟᱭᱮᱱᱟ ᱜᱟᱛᱮ ᱠᱚ᱾ ᱤᱥᱠᱮ ᱵᱟᱫ ᱫᱟᱜ ᱢᱟᱹᱰᱤ ᱛᱟᱦᱮᱸ ᱠᱟᱱᱟ, ᱫᱟᱜ ᱢᱟᱹᱰᱤ ᱠᱚᱞᱮ ᱡᱚᱢ ᱠᱮᱫᱟ᱾ ᱟᱨ ᱱᱤᱛᱚᱜ ᱫᱚ ᱱᱚᱜᱼᱚᱭ ᱱᱚᱣᱟᱧ ᱮᱢ ᱠᱟᱜ ᱠᱤᱱᱟ, ᱢᱟᱱᱮ ᱪᱮᱫ ᱞᱮᱠᱟ ᱪᱟᱵᱟᱭ ᱫᱟᱠᱤᱱ᱾ ᱟᱫᱚ ᱱᱩᱠᱤᱱᱟᱜ ᱡᱚᱢ ᱫᱚ ᱚᱱᱮ ᱚᱱᱠᱟ, ᱤᱧ ᱡᱚᱢ ᱦᱚᱪᱚ ᱠᱤᱱᱟ ᱪᱮ, ᱤᱧ ᱟᱹᱠᱤᱱ ᱛᱮᱜᱮ ᱡᱚᱢ ᱠᱤᱱ ᱞᱟᱜᱟᱣ ᱮᱱᱟ᱾ ᱧᱮᱞᱮ ᱯᱮ ᱜᱟᱛᱮ ᱠᱚ, ᱵᱤᱴᱤ ᱚᱠᱟᱨᱮ ᱫᱮᱡ ᱟᱠᱟᱱᱟ, ᱟᱫᱚ ᱵᱟᱹᱠᱤᱱ ᱧᱩᱨᱩᱜᱼᱟ ᱱᱩᱠᱤᱱ ᱜᱤᱫᱽᱨᱟᱹ, ᱵᱟᱭ ᱧᱩᱨᱩᱜ ᱛᱤᱧᱟ ᱵᱤᱴᱤ᱾ ᱩᱱᱟᱹᱜ ᱵᱟᱫᱢᱟᱥ ᱧᱮᱞᱮ ᱢᱮ᱾ ᱤᱧ ᱫᱚ ᱚᱱᱠᱟ ᱚᱢᱵᱟᱜ ᱠᱟᱛᱮ ᱤᱧ ᱫᱩᱲᱩᱵ ᱠᱟᱱ ᱛᱟᱦᱮᱱᱟ, ᱟᱨ ᱟᱭ ᱜᱚ ᱢᱟ ᱧᱮᱞ ᱠᱤᱱ ᱯᱮ, ᱟᱹᱰᱤ ᱵᱟᱫᱢᱟᱥ ᱜᱤᱫᱽᱨᱟᱹ ᱠᱟᱱᱟᱭ᱾ ᱛᱷᱚᱲᱟ ᱜᱟᱱ ᱦᱚᱸ ᱵᱚᱛᱚᱨ ᱵᱟᱹᱱᱩᱜ ᱛᱟᱭᱟ ᱵᱚᱞᱮ᱾ ᱱᱩᱭ ᱵᱤᱴᱤ ᱧᱮᱞᱮ ᱛᱮᱯᱮ ᱚᱠᱟᱨᱮ ᱫᱮᱡᱚᱜ ᱠᱟᱱᱟᱭ ᱨᱮ ᱜᱚ᱾ ᱱᱤᱛᱚᱜ ᱫᱚ ᱱᱚᱰᱮ ᱟᱨᱦᱚᱸ ᱱᱟᱭᱤᱴ ᱥᱚᱢᱚᱭ ᱦᱩᱭᱱᱟ, ᱧᱤᱫᱟᱹ ᱠᱟᱱᱟ, ᱢᱚᱛᱞᱚᱵ 10 ᱵᱟᱡᱮ ᱞᱮᱠᱟ ᱦᱩᱭᱱᱟ ᱜᱟᱛᱮ ᱠᱚ᱾ ᱟᱨ ᱦᱚᱸᱜᱼᱚᱭ ᱱᱚᱣᱟ ᱠᱚ ᱥᱟᱢᱟᱱ ᱫᱚ ᱟᱹᱣᱞᱟᱹ ᱪᱟᱵᱟᱣ ᱠᱟᱜᱼᱟ ᱠᱤᱱ ᱜᱤᱫᱽᱨᱟᱹ᱾ ᱟᱨ ᱡᱟᱹᱯᱤᱫ ᱠᱮᱫᱟ ᱠᱤᱱ, ᱟᱫᱚ ᱩᱱᱠᱤᱱ ᱡᱟᱹᱯᱤᱫ ᱠᱟᱛᱮ ᱠᱤᱪᱮᱱ ᱠᱚᱧ ᱥᱟᱯᱷᱟ ᱠᱮᱫᱟ ᱱᱚᱜᱼᱚᱭ᱾ ᱟᱫᱚ ᱟᱨ ᱟᱹᱰᱤ ᱧᱤᱫᱟᱹ ᱜᱮ ᱦᱩᱭᱱᱟ, 10 ᱵᱟᱡᱮ, ᱟᱨ ᱦᱚᱸᱜᱼᱚᱭ ᱱᱚᱝᱠᱟ ᱛᱮᱠᱤᱱ ᱪᱤᱠᱟ ᱠᱤᱱ ᱢᱟᱹᱭᱞᱟᱹ ᱴᱩᱵᱟᱹ ᱪᱟᱵᱟᱣ ᱠᱟᱜᱼᱟ᱾ ᱟᱨ ᱦᱚᱸᱜᱼᱚᱭ ᱩᱱᱠᱤᱱ ᱫᱚᱠᱤᱱ ᱡᱟᱹᱯᱤᱫ ᱠᱮᱫᱟ᱾ ᱩᱱᱠᱤᱱ ᱠᱤᱱ ᱡᱟᱹᱯᱤᱫᱟ, ᱛᱟᱨᱯᱚᱨᱮ ᱡᱟᱦᱟᱱᱟᱜ ᱤᱧ ᱠᱟᱹᱢᱤ ᱫᱟᱲᱮᱭᱟᱜᱼᱟ, ᱟᱨ ᱵᱟᱠᱷᱟᱡ ᱫᱚ ᱵᱟᱹᱧ ᱠᱟᱹᱢᱤ ᱫᱟᱲᱮᱭᱟᱜᱼᱟ᱾ ᱡᱚᱱᱤ, ᱡᱚᱱᱤ᱾ ᱭᱮᱥ ᱯᱟᱯᱟ᱾ ᱡᱚᱱᱤ, ᱡᱚᱱᱤ᱾ Good girl. कहाँ है पापा? पापा? हाँ, हाँ, वेरी गुड पापा। Johnny, Johnny, yes papa. Mummy. कौन है बेटी? मम्मी। क्या कर रहा है तू? बेटी को देखो, पढ़ाई कर रही है। कौन है बेटी? पापा। पापा। आओ, आओ। Johnny, Johnny, eating sugar, open, telling lies, open your mouth. Ha, ha, ha. फिर से बोलो। ᱛᱚ ᱜᱟᱛᱮ ᱠᱚ, ᱱᱚᱣᱟ ᱵᱷᱤᱰᱤᱭᱳ ᱟᱨᱦᱚᱸ ᱛᱮᱦᱮᱧ ᱠᱚᱱᱴᱤᱱᱤᱭᱩᱭᱮᱫ ᱠᱟᱱᱟ᱾ ᱟᱨ ᱛᱮᱦᱮᱧ ᱦᱚᱸ ᱥᱠᱩᱞ ᱜᱮᱞᱮ ᱪᱟᱞᱟᱜ ᱠᱟᱱᱟ᱾ ᱛᱮᱦᱮᱧ ᱫᱚ ᱡᱩᱫᱟᱹᱱᱟᱜ ᱥᱠᱩᱞ ᱞᱮ ᱪᱟᱞᱟᱜ ᱠᱟᱱᱟ᱾ ᱮᱱ ᱦᱤᱞᱳᱜ ᱞᱮ ᱪᱟᱞᱟᱣ ᱞᱮᱱᱟ, ᱡᱩᱫᱟᱹ ᱥᱠᱩᱞ ᱞᱮ ᱪᱟᱞᱟᱣ ᱞᱮᱱᱟ᱾ ᱟᱫᱚ ᱱᱚᱣᱟ ᱵᱟᱱᱟᱨ ᱥᱠᱩᱞ ᱨᱮᱭᱟᱜ ᱤᱧ ᱠᱚᱢᱯᱮᱭᱟᱨᱟ, ᱥᱮ ᱚᱠᱟᱴᱟᱜ ᱥᱩᱵᱤᱫᱷᱟ ᱧᱚᱜ ᱤᱧ ᱟᱹᱭᱠᱟᱹᱣᱟ, ᱚᱸᱰᱮ ᱜᱤᱧ ᱵᱷᱚᱨᱛᱤ ᱠᱟᱭᱟ, ᱚᱸᱰᱮ ᱜᱤᱧ ᱮᱰᱢᱤᱥᱚᱱ ᱠᱟᱭᱟ᱾ ᱟᱫᱚ ᱚᱱᱟ ᱤᱭᱟᱹᱛᱮ ᱟᱨᱦᱚᱸ ᱛᱮᱦᱮᱧ ᱦᱚᱸᱞᱮ ᱪᱟᱞᱟᱜ ᱠᱟᱱᱟ ᱥᱠᱩᱞ ᱛᱮᱜᱮ᱾ ᱟᱨ ᱛᱮᱦᱮᱧ ᱫᱚᱞᱮ ᱪᱟᱞᱟᱜ ᱠᱟᱱᱟ ᱚᱱᱟ ᱯᱳᱥᱴ ᱚᱯᱷᱤᱥ ᱱᱟᱠᱷᱟ ᱨᱮᱱᱟᱜ ᱥᱠᱩᱞ ᱛᱮ᱾ ᱚᱸᱰᱮ ᱫᱚ ᱱᱚᱣᱟ ᱱᱟᱠᱷᱟ ᱫᱚ ᱵᱚᱞᱮ ᱡᱟᱦᱟᱸ ᱥᱮᱫ ᱢᱟᱱ ᱞᱚ ᱵᱟᱥ ᱠᱚᱦᱚᱸ ᱚᱠᱟ ᱡᱚᱠᱷᱟᱡ ᱠᱮᱱᱥᱮᱞ ᱜᱮ ᱛᱟᱦᱮᱱ ᱠᱷᱟᱡ, ᱥᱠᱩᱞ ᱵᱷᱮᱱ ᱠᱚᱦᱚᱸ, ᱛᱚ ᱴᱳᱴᱳ ᱪᱟᱞᱟᱜ ᱦᱤᱡᱩᱜ ᱨᱮᱱᱟᱜ ᱥᱩᱵᱤᱫᱷᱟ ᱢᱮᱱᱟᱜᱼᱟ ᱢᱮᱱ ᱨᱳᱰ᱾ ᱢᱚᱛᱞᱚᱵ ᱥᱟᱭᱤᱰ ᱵᱷᱤᱛᱨᱤ ᱥᱮᱫ ᱵᱚᱞᱚᱜ ᱦᱩᱭᱩᱜᱼᱟ, ᱢᱮᱱᱠᱷᱟᱱ ᱵᱚᱞᱮ ᱢᱮᱱ ᱨᱳᱰ ᱛᱮᱜᱮ ᱪᱟᱞᱟᱜ ᱦᱩᱭᱩᱜᱼᱟ᱾ ᱟᱨ ᱮᱱ ᱦᱤᱞᱳᱜ ᱞᱮ ᱪᱟᱞᱟᱣ ᱞᱮᱱᱟ ᱰᱚᱱ ᱵᱚᱥᱠᱚ, ᱚᱱᱟ ᱫᱚ ᱟᱹᱰᱤ ᱟᱣᱩᱴ ᱨᱮᱜᱮ ᱢᱮᱱᱟᱜᱼᱟ, ᱢᱚᱛᱞᱚᱵ ᱴᱳᱴᱳ ᱪᱟᱞᱟᱜ ᱫᱚ ᱚᱱᱛᱮ ᱵᱟᱝ ᱪᱟᱞᱟᱜᱼᱟ, ᱵᱚᱞᱮ ᱤᱫᱤ ᱦᱩᱭᱩᱜ ᱛᱟᱢᱟ ᱴᱳᱴᱳ ᱧᱟᱢ ᱠᱟᱛᱮ, ᱨᱳᱰ ᱨᱮ ᱧᱟᱢ ᱠᱟᱛᱮ ᱚᱱᱛᱮ ᱵᱷᱤᱛᱨᱤ ᱥᱮᱫ ᱤᱫᱤ ᱦᱩᱭᱩᱜᱼᱟ᱾ ᱟᱫᱚ ᱚᱱᱟ ᱤᱭᱟᱹᱛᱮ ᱵᱚᱞᱮ ᱛᱮᱦᱮᱧ ᱫᱚ ᱟᱨᱦᱚᱸ ᱡᱩᱫᱟᱹᱱᱟᱜ ᱥᱠᱩᱞ ᱞᱮ ᱪᱟᱞᱟᱜ ᱠᱟᱱᱟ᱾ ᱟᱫᱚ ᱤᱥᱠᱮ ᱵᱟᱫᱽ ᱜᱮ ᱱᱟᱦᱟᱜ ᱤᱧ ᱧᱮᱞᱮᱫ ᱠᱟᱱᱟ ᱚᱠᱟᱴᱟᱜ ᱥᱠᱩᱞ ᱨᱮᱧ ᱮᱰᱢᱤᱥᱚᱱ ᱠᱟᱭᱟ ᱱᱟᱦᱟᱜ, ᱟᱨ ᱚᱱᱟ ᱱᱟᱦᱟᱜ ᱟᱯᱮ ᱡᱚᱛᱚ, ᱟᱯᱮ ᱥᱟᱢᱟᱝ ᱨᱮᱧ ᱟᱹᱜᱩᱭᱟ ᱱᱟᱦᱟᱜ᱾ ᱪᱚᱞᱚ ᱛᱚᱵᱮ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱᱟ᱾ ᱛᱚ ᱜᱟᱛᱮ ᱠᱚ, ᱱᱚᱣᱟ ᱫᱚ ᱵᱟᱵᱩᱣᱟᱜ ᱯᱟᱨᱥᱮᱞ ᱦᱮᱡ ᱮᱱ ᱛᱟᱭᱟ, ᱚᱱᱞᱟᱭᱤᱱ ᱠᱟᱫᱮ ᱛᱟᱦᱮᱱᱟᱹᱧ ᱠᱚᱴ ᱯᱮᱱᱴ᱾ ᱟᱨ ᱵᱟᱹᱵᱩᱭ ᱜᱮ ᱮᱠᱫᱚᱢᱮ ᱟᱠᱵᱟᱠᱟᱣ ᱪᱟᱵᱟᱜᱼᱟ᱾ ᱩᱱᱤ ᱫᱚ ᱯᱟᱨᱥᱮᱞ ᱦᱮᱡ ᱞᱮᱱ ᱠᱷᱟᱡ ᱫᱚ ᱟᱹᱰᱤ ᱠᱩᱥᱤ ᱟᱹᱭᱠᱟᱹᱣᱟ᱾ ᱤᱧ ᱞᱟᱹᱭ ᱟᱫᱮᱭᱟ, "ᱟᱢᱟᱜ ᱯᱟᱨᱥᱮᱞ ᱠᱟᱱᱟ", ᱟᱫᱚ ᱟᱹᱰᱤ ᱠᱷᱩᱥ᱾ ᱟᱫᱚ ᱦᱚᱸᱜᱼᱚᱭ ᱚᱨ ᱛᱩᱫ ᱠᱮᱫᱟᱭ ᱵᱟᱵᱟ, ᱯᱩᱨᱟᱹ ᱠᱩᱥᱤ ᱞᱟᱸᱜᱟ ᱪᱟᱵᱟᱣ ᱠᱟᱱᱟ᱾ ᱟᱫᱚ ᱪᱚᱞᱚ ᱱᱚᱣᱟ ᱦᱚᱨᱚᱜ ᱠᱟᱛᱮ ᱤᱧ ᱩᱫᱩᱜ ᱟᱯᱮᱭᱟ᱾ ᱟᱨ ᱱᱚᱜᱼᱚᱭ ᱱᱚᱝᱠᱟ ᱦᱚᱨᱚᱜ ᱠᱮᱫᱟᱭ ᱜᱟᱛᱮ ᱠᱚ, ᱟᱨ ᱱᱚᱜᱼᱚᱭ ᱱᱚᱝᱠᱟᱭ ᱡᱩᱛ ᱮᱱᱟᱭ ᱢᱚᱡᱽ ᱜᱮ᱾ ᱟᱫᱚ ᱪᱮᱦᱨᱟ ᱜᱮ ᱧᱮᱞᱚᱜ ᱠᱟᱱᱟ ᱥᱮ ᱪᱮᱫ ᱞᱮᱠᱟ ᱟᱯᱮ ᱯᱮ ᱧᱮᱞᱮ ᱠᱟᱱᱟ ᱟᱯᱮ? ᱟᱨ ᱤᱧ ᱢᱟ ᱮᱱᱛᱮ ᱤᱧ ᱨᱮᱱ ᱜᱤᱫᱽᱨᱟᱹ ᱠᱟᱱ ᱛᱮ ᱡᱚᱛᱚ ᱨᱮᱜᱮ ᱪᱮᱦᱨᱟᱧ ᱧᱮᱞᱮᱭᱟ᱾ ᱟᱫᱚ ᱥᱟᱹᱨᱤᱱᱟᱜ ᱞᱟᱹᱭ ᱯᱮ ᱵᱚᱞᱮ, ᱠᱚᱢᱮᱱᱴ ᱠᱟᱛᱮ ᱯᱮ ᱞᱟᱹᱭᱟ ᱠᱤ ᱵᱟᱹᱵᱩ ᱱᱚᱣᱟ ᱯᱮᱱᱴ ᱨᱮ ᱡᱩᱛ ᱮᱱᱟᱭ ᱢᱚᱡᱽ ᱜᱮ ᱥᱮ ᱢᱚᱛᱞᱚᱵ ᱥᱟᱭᱤᱡᱽ ᱵᱚᱞᱮ ᱯᱷᱤᱴ ᱮᱱᱟᱭ ᱢᱚᱡᱽ ᱜᱮ᱾ ᱟᱨ ᱪᱮᱫ ᱞᱮᱠᱟ ᱠᱚᱢᱮᱱᱴ ᱠᱟᱛᱮ ᱞᱟᱹᱭ ᱯᱮ᱾ ᱪᱚᱞᱚ ᱛᱚ ᱵᱷᱤᱰᱤᱭᱳ᱾